ᱪᱟᱞᱟᱣ ᱮᱱᱟ, ᱵᱟᱹᱧ ᱧᱮᱞᱮ ᱠᱟᱱ ᱫᱚ᱾ ᱮᱱᱟᱱ ᱨᱮ ᱪᱟᱞᱟᱣ ᱠᱟᱱᱟ ᱦᱚᱯᱚᱱ ᱴᱷᱮᱱ ᱫᱚ ᱜᱩᱨᱤᱡ ᱜᱤᱰᱤ ᱢᱮᱱᱛᱮ, ᱱᱤᱛᱚᱜ ᱵᱟᱭ ᱦᱤᱡᱩᱜ ᱠᱟᱱ ᱫᱚ᱾ ᱦᱚᱯᱚᱱ ᱴᱤ᱾ ᱪᱮᱫ ᱮᱢ ᱢᱮᱱᱫᱟ ᱫᱤ? ᱵᱟᱲᱟᱭᱟᱢ, ᱥᱤᱢᱚᱱᱤ ᱛᱟᱠᱚ ᱱᱟᱣᱟ ᱱᱟᱣᱟ ᱥᱟᱹᱲᱤ ᱠᱚ ᱦᱟᱛᱟᱣ ᱟᱹᱜᱩ ᱠᱟᱫᱟ᱾ ᱦᱮᱸᱛᱚ ᱫᱤ, ᱫᱩᱨᱜᱟᱹ ᱯᱩᱡᱟᱹ ᱦᱚᱸ ᱥᱮᱴᱮᱨ ᱮᱱᱟ, ᱟᱞᱟᱝ ᱫᱚᱠᱚ ᱦᱟᱛᱟᱣ ᱟᱞᱟᱝ ᱪᱮ ᱵᱟᱝ? ᱟᱞᱟᱝ ᱦᱚᱸ ᱜᱚ ᱞᱟᱝ ᱢᱮᱛᱟᱭᱟ, ᱫᱩᱨᱜᱟᱹ ᱯᱩᱡᱟᱹ ᱥᱟᱹᱲᱤ ᱦᱟᱛᱟᱣ ᱞᱤᱧ ᱯᱮ᱾ ᱦᱮᱸᱛᱚ ᱫᱤ, ᱟᱞᱟᱝ ᱦᱚᱸ ᱩᱥᱟᱹᱨᱟ ᱜᱮᱞᱟᱝ ᱦᱟᱛᱟᱣ ᱦᱚᱪᱚ ᱠᱚᱣᱟ, ᱟᱨ ᱢᱤᱫ ᱥᱚᱯᱛᱟ ᱜᱮ ᱢᱮᱱᱟᱜᱼᱟ᱾ ᱜᱚ, ᱫᱩᱨᱜᱟᱹ ᱯᱩᱡᱟᱹ ᱥᱟᱹᱲᱤ ᱫᱚ ᱛᱤᱥ ᱯᱮ ᱦᱟᱛᱟᱣ ᱟᱹᱞᱤᱧᱟ? ᱥᱟᱱᱟᱢ ᱠᱩᱲᱤ ᱠᱚ ᱦᱟᱛᱟᱣ ᱪᱟᱵᱟ᱾ ᱮ ᱵᱤᱴᱤ, ᱟᱢ ᱵᱟᱵᱟ ᱢᱟ ᱥᱟᱞᱟ ᱛᱮ ᱛᱤᱱᱟᱹᱜ ᱮ ᱠᱟᱢᱟᱣ ᱫᱟ? ᱱᱚᱜᱼᱚᱭ ᱪᱚ ᱦᱟᱸᱜ ᱥᱚᱦᱨᱟᱭ ᱥᱮᱴᱮᱨᱚᱜ ᱠᱟᱱᱟ, ᱚᱱᱟ ᱨᱮᱜᱮ ᱵᱚᱱ ᱠᱤᱨᱤᱧᱟ᱾ ᱵᱟᱝᱟ ᱜᱚ, ᱟᱹᱞᱤᱧ ᱫᱚ ᱱᱤᱭᱟᱹ ᱨᱮᱜᱮ ᱠᱤᱨᱤᱧ ᱟᱹᱞᱤᱧ ᱯᱮ, ᱥᱟᱱᱟᱢ ᱠᱩᱲᱤ ᱠᱚ ᱦᱟᱛᱟᱣ ᱪᱟᱵᱟ ᱠᱮᱫᱟ᱾ ᱮ ᱵᱤᱴᱤ, ᱱᱤᱭᱟᱹ ᱨᱮᱜᱮ ᱡᱩᱫᱤ ᱵᱚᱱ ᱠᱤᱨᱤᱧ ᱠᱷᱟᱡ, ᱛᱚ ᱥᱚᱦᱨᱟᱭ ᱫᱚ ᱪᱮᱫ ᱛᱮᱵᱚᱱ ᱠᱤᱨᱤᱧᱟ? ᱟᱵᱚ ᱫᱚ ᱨᱮᱸᱜᱮᱡ ᱦᱚᱲ, ᱚᱠᱟ ᱨᱮᱵᱚᱱ ᱧᱟᱢᱟ ᱚᱱᱟ ᱯᱚᱭᱥᱟ? ᱮ ᱜᱚ, ᱧᱮᱞ ᱠᱤᱱ ᱢᱮᱥᱮ, ᱵᱤᱴᱤ ᱛᱟᱹᱠᱤᱱ ᱫᱩᱨᱜᱟᱹ ᱯᱩᱡᱟᱹ ᱥᱟᱹᱲᱤ ᱠᱤᱱ ᱠᱤᱨᱤᱧ ᱠᱮᱫ᱾ ᱮ ᱵᱤᱴᱤ, ᱯᱚᱭᱥᱟ ᱠᱚᱦᱚᱸ ᱱᱤᱛ ᱫᱚ ᱵᱟᱹᱱᱩᱜᱼᱟ᱾ ᱟᱨ ᱱᱚᱣᱟ ᱫᱤᱠᱩᱣᱟᱜ ᱫᱩᱨᱜᱟᱹ ᱯᱩᱡᱟᱹ ᱨᱮᱫᱚ ᱪᱮᱫ ᱵᱚᱱ ᱠᱤᱨᱤᱧᱟ? ᱟᱵᱚᱣᱟᱜ ᱥᱚᱦᱨᱟᱭ ᱯᱚᱨᱚᱵᱽ ᱨᱮᱜᱮ ᱦᱟᱸᱜ ᱵᱚᱱ ᱠᱤᱨᱤᱧᱟ᱾ ᱪᱮᱫ ᱪᱚ ᱵᱟᱵᱟ, ᱟᱵᱮᱱ ᱫᱚᱵᱮᱱ ᱢᱮᱱ ᱥᱟᱱᱟᱢᱟᱜ ᱜᱮ ᱫᱤᱠᱩᱣᱟᱜ ᱠᱟᱱᱟ, ᱫᱤᱠᱩᱣᱟᱜ ᱠᱟᱱᱟ᱾ ᱱᱤᱭᱟᱹ ᱨᱮᱜᱮ ᱥᱟᱱᱟᱢ ᱦᱚᱲ ᱠᱚ ᱠᱤᱨᱤᱧ ᱠᱮᱫᱟ, ᱥᱚᱦᱨᱟᱭ ᱨᱮᱫᱚ ᱚᱠᱚᱭ ᱧᱮᱞ ᱞᱤᱧᱟ ᱦᱟᱸᱜ? ᱟᱯᱮ ᱜᱤᱫᱽᱨᱟᱹ ᱢᱟ ᱫᱤᱠᱩᱣᱟᱜ ᱯᱚᱨᱚᱵᱽ ᱨᱮᱠᱷᱟᱡ ᱠᱷᱩᱵ ᱯᱮ ᱨᱟᱹᱥᱠᱟᱹᱜᱼᱟ, ᱟᱨ ᱟᱵᱚᱣᱟᱜ ᱯᱚᱨᱚᱵᱽ ᱨᱮᱠᱷᱟᱡ ᱵᱟᱯᱮ ᱨᱟᱹᱥᱠᱟᱹᱜᱼᱟ᱾ ᱟᱫᱚ ᱵᱟᱵᱟ ᱪᱤᱠᱟᱹᱭᱮᱱᱟ? ᱫᱤᱠᱩᱣᱟᱜ ᱨᱮᱦᱚᱸ ᱩᱱᱟᱹᱜ ᱜᱮᱵᱚᱱ ᱨᱟᱹᱥᱠᱟᱹᱭᱟ, ᱟᱵᱚᱣᱟᱜ ᱨᱮᱦᱚᱸ᱾ ᱦᱮᱸ ᱵᱟᱵᱟ, ᱟᱵᱚᱣᱟᱜ ᱯᱚᱨᱚᱵᱽ ᱦᱚᱸᱵᱚᱱ ᱢᱟᱱᱟᱣ ᱜᱮᱭᱟ, ᱫᱤᱠᱩᱣᱟᱜ ᱯᱚᱨᱚᱵᱽ ᱦᱚᱸᱵᱚᱱ ᱢᱟᱱᱟᱣ ᱜᱮᱭᱟ, ᱟᱫᱚ ᱪᱤᱠᱟᱹᱭᱮᱱᱟ? ᱛᱚᱵᱮ ᱵᱟᱵᱟ, ᱱᱟᱣᱟ ᱥᱟᱹᱲᱤ ᱵᱟᱢ ᱠᱤᱨᱤᱧ ᱟᱹᱞᱤᱧ ᱠᱷᱟᱡ ᱪᱤᱠᱟᱹᱛᱮ ᱫᱮᱵᱤ ᱫᱩᱨᱜᱟᱹ ᱫᱚᱞᱤᱧ ᱯᱩᱡᱟᱹᱣᱟᱭᱟ? ᱩᱱᱤ ᱢᱟᱛᱚ ᱥᱚᱠᱛᱤ ᱨᱮᱱ ᱫᱮᱵᱤ ᱠᱟᱱ᱾ ᱵᱤᱴᱤ, ᱥᱚᱠᱛᱤ ᱥᱮ ᱫᱟᱲᱮ ᱫᱚ ᱵᱮᱥ ᱵᱮᱥ ᱡᱚᱢ ᱧᱩ ᱞᱮᱠᱷᱟᱡ ᱜᱮ ᱧᱟᱢᱚᱜᱼᱟ, ᱯᱩᱡᱟᱹ ᱛᱮᱫᱚ ᱵᱟᱝ᱾ ᱟᱨ ᱡᱩᱫᱤ ᱫᱷᱚᱨᱚᱢ ᱞᱮᱠᱟᱛᱮ ᱵᱚᱱ ᱧᱮᱞ ᱞᱮᱠᱷᱟᱱ, ᱟᱵᱚᱣᱟᱜ ᱟᱹᱫᱤᱵᱟᱹᱥᱤ ᱥᱟᱹᱨᱤ ᱥᱟᱨᱱᱟ ᱫᱷᱚᱨᱚᱢ ᱨᱮᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱜᱮ ᱫᱟᱲᱮ ᱫᱚᱠᱚ ᱮᱢᱟ ᱵᱚᱱ ᱛᱟᱦᱮᱱᱟ᱾ ᱵᱟᱵᱟ, ᱥᱟᱱᱟᱢ ᱜᱟᱛᱮ ᱠᱩᱲᱤ ᱠᱚ ᱯᱩᱡᱟᱹᱭᱮᱫᱟ, ᱟᱹᱞᱤᱧ ᱦᱚᱸᱞᱤᱧ ᱯᱩᱡᱟᱹᱭ ᱜᱮᱭᱟ᱾ ᱥᱟᱹᱲᱤ ᱫᱚ ᱠᱤᱨᱤᱧ ᱟᱹᱞᱤᱧ ᱢᱮᱜᱮ᱾ ᱵᱟᱝ ᱦᱩᱭᱩᱜᱼᱟ, ᱤᱧ ᱫᱚ ᱵᱟᱹᱧ ᱠᱤᱨᱤᱧ ᱟᱵᱮᱱᱟ᱾ ᱵᱟᱱᱟᱨ ᱵᱟᱱᱟᱨ ᱯᱚᱨᱚᱵᱽ ᱨᱮᱫᱚ ᱵᱟᱹᱧ ᱠᱤᱨᱤᱧ ᱫᱟᱲᱮᱭᱟᱵᱮᱱᱟ, ᱤᱧ ᱫᱚᱧ ᱱᱩᱠᱨᱤ ᱠᱟᱱ ᱛᱮ? ᱦᱟᱱᱠᱤᱱ ᱦᱟᱸᱰᱮ᱾ ᱚᱠᱚᱭ ᱠᱩᱲᱤ ᱠᱟᱱᱟ ᱠᱤᱱ? ᱦᱳᱭ, ᱧᱮᱞ ᱞᱮᱠᱤᱱ ᱜᱮᱥᱮ᱾ ᱳ, ᱱᱩᱠᱤᱱ ᱢᱟ ᱢᱟᱞᱚᱛᱤ ᱛᱟᱹᱠᱤᱱ ᱠᱟᱱᱟ ᱠᱤᱱ᱾ ᱦᱟᱯᱳᱭ ᱥᱮᱧ ᱜᱟᱞᱢᱟᱨᱟᱣ ᱟᱹᱠᱤᱱ ᱜᱮ᱾ ᱪᱮᱫ ᱭᱟ ᱠᱟᱲᱤᱭᱟ, ᱟᱹᱞᱤᱧ ᱫᱚ ᱪᱟᱦᱟᱜ ᱪᱟᱦᱟᱜ ᱫᱚᱢ ᱦᱤᱡᱩᱜ ᱠᱟᱱᱟ? ᱮᱱᱟ, ᱪᱟᱦᱟᱵ ᱪᱟᱦᱟᱵ ᱫᱚ ᱵᱟᱝ ᱱᱟ᱾ ᱢᱮᱱᱫᱟᱹᱧ, ᱫᱩᱨᱜᱟᱹ ᱯᱩᱡᱟᱹ ᱨᱮᱱᱟᱜ ᱥᱟᱹᱲᱤ ᱠᱚᱫᱚ ᱵᱮᱱ ᱠᱤᱨᱤᱧ ᱠᱮᱫᱟ ᱥᱮ ᱵᱟᱝ? ᱟᱭᱢᱟ ᱠᱩᱲᱤᱧ ᱧᱮᱞ ᱠᱮᱫ ᱠᱚ ᱠᱚ ᱠᱤᱨᱤᱧ ᱠᱮᱫ, ᱟᱵᱮᱱ ᱫᱚᱵᱮᱱ ᱠᱤᱨᱤᱧ ᱠᱮᱫᱟ ᱥᱮ ᱵᱟᱝ ᱱᱟ? ᱮᱭᱟ ᱠᱟᱲᱤᱭᱚ, ᱤᱧ ᱵᱟᱵᱟ ᱵᱟᱭ ᱠᱤᱨᱤᱧ ᱟᱹᱞᱤᱧ ᱠᱟᱱᱟ᱾ ᱢᱮᱱᱫᱟᱭ ᱥᱚᱨᱦᱟᱭ ᱨᱮᱵᱚᱱ ᱠᱤᱨᱤᱧᱟ ᱦᱟᱸᱜ᱾ ᱮᱱᱟ, ᱪᱮᱫ ᱥᱚᱦᱨᱟᱭ ᱫᱚ ᱦᱟᱱᱠᱩ ᱞᱟᱹᱴᱩ ᱞᱟᱹᱴᱩ ᱢᱟᱥᱴᱟᱨ ᱠᱚ ᱱᱚᱣᱟ ᱫᱩᱨᱜᱟᱹ ᱯᱩᱡᱟᱹ ᱨᱮᱠᱚ ᱠᱤᱨᱤᱧ ᱫᱟ᱾ ᱟᱯᱮ ᱫᱚ ᱚᱱᱟ ᱥᱚᱦᱨᱟᱭ ᱨᱮᱯᱮ ᱠᱤᱨᱤᱧᱟ᱾ ᱥᱚᱦᱨᱟᱭ ᱨᱮᱫᱚ ᱚᱠᱚᱭ ᱧᱮᱞ ᱯᱮᱭᱟ ᱱᱟ? ᱢᱮᱱ, ᱟᱹᱰᱤ ᱟᱹᱞᱤᱧᱮᱢ ᱥᱤᱠᱷᱟᱹᱣᱮᱫ ᱞᱤᱧ, ᱪᱟᱞᱟᱜ ᱢᱮ ᱫᱩ᱾ ᱟᱢ ᱠᱟᱲᱤᱭᱟ ᱫᱚ ᱟᱹᱰᱤ ᱟᱹᱞᱤᱧ ᱥᱮᱫ ᱨᱚᱲ ᱥᱟᱱᱟᱭᱮᱫ ᱢᱮᱭᱟ, ᱪᱟᱞᱟᱜ ᱢᱮ ᱫᱩ᱾ ᱵᱟᱹᱧ ᱨᱚᱲ ᱵᱟᱲᱟᱭᱟ᱾ ᱵᱟᱵᱟᱨᱮ, ᱵᱟᱵᱟᱨᱮ᱾ ᱢᱟᱞᱚᱛᱤ ᱛᱟᱹᱠᱤᱱ ᱟᱹᱰᱤ ᱡᱳᱨ ᱠᱤᱱ ᱫᱟᱞ ᱠᱤᱫᱤᱧᱟ᱾ ᱟᱫᱚ ᱪᱤᱞᱤ ᱦᱚᱸ ᱵᱟᱹᱧ ᱨᱚᱲ ᱵᱟᱲᱟ ᱠᱚᱣᱟ᱾ ᱵᱟᱹᱧ ᱨᱚᱲ ᱵᱟᱲᱟ ᱠᱚᱣᱟ᱾ ᱫᱮᱱ ᱜᱚ, ᱴᱤᱯᱤᱱ ᱫᱟᱠᱟ ᱟᱹᱜᱩ ᱠᱟᱹᱛᱤᱧ ᱢᱮ, ᱵᱤᱞᱚᱢᱚᱜ ᱠᱟᱹᱱᱟᱹᱧ᱾ ᱮᱜᱳ, ᱰᱟᱦᱟᱨ ᱠᱚᱨᱮ ᱟᱞᱚᱢ ᱜᱤᱰᱤ ᱵᱟᱲᱟᱭᱟ, ᱩᱥᱟᱹᱨᱟ ᱜᱮᱢ ᱨᱩᱣᱟᱹᱲ ᱦᱤᱡᱩᱜᱼᱟ᱾ ᱦᱮᱸ, ᱞᱚᱜᱚᱱ ᱜᱮ ᱦᱟᱸᱜ ᱤᱧ ᱨᱩᱣᱟᱹᱲᱟ᱾ ᱱᱮᱛᱟᱨ ᱜᱤᱫᱽᱨᱟᱹ ᱫᱤᱠᱩᱣᱟᱜ ᱫᱷᱚᱨᱚᱢ ᱟᱨ ᱯᱚᱨᱚᱵᱽ ᱥᱮᱫ ᱠᱚ ᱞᱟᱣᱮᱨ ᱤᱫᱤᱜ ᱠᱟᱱᱟ᱾ ᱚᱱᱟ ᱛᱮᱜᱮ ᱟᱞᱮᱭᱟᱜ ᱟᱹᱫᱤᱵᱟᱹᱥᱤ ᱫᱷᱚᱨᱚᱢ ᱟᱨ ᱟᱹᱨᱤᱪᱟᱹᱞᱤ ᱫᱚ ᱢᱟᱞᱚᱴ ᱤᱫᱤᱜ ᱠᱟᱱᱟ᱾ ᱱᱩᱠᱩ ᱵᱩᱡᱷᱟᱹᱣ ᱞᱟᱹᱜᱤᱫ ᱪᱮᱫ ᱤᱧ ᱪᱤᱠᱟᱹᱭᱟ? ᱵᱤᱴᱤ, ᱚᱠᱟ ᱛᱮᱵᱮᱱ ᱪᱟᱞᱟᱜ ᱠᱟᱱᱟ? ᱵᱟᱵᱟ, ᱫᱩᱨᱜᱟᱹ ᱯᱩᱡᱟᱹ ᱧᱮᱞ ᱞᱤᱧ ᱪᱟᱞᱟᱜ ᱠᱟᱱᱟ᱾ ᱟᱫᱚ ᱵᱤᱴᱤ, ᱱᱚᱣᱟ ᱥᱟᱹᱲᱤ ᱛᱮᱜᱮ? ᱱᱟᱣᱟᱱᱟᱜ ᱥᱟᱹᱲᱤ ᱫᱚ ᱵᱟᱵᱮᱱ ᱵᱟᱸᱫᱮ ᱛᱮ? ᱵᱟᱵᱟ, ᱱᱟᱣᱟ ᱥᱟᱹᱲᱤᱢ ᱠᱤᱨᱤᱧ ᱠᱟᱜ ᱞᱤᱧᱟ? ᱦᱮᱸ ᱵᱤᱴᱤ᱾ ᱮ ᱜᱚ, ᱚᱱᱟ ᱡᱷᱚᱞᱟ ᱟᱹᱜᱩᱭ ᱢᱮᱥᱮ᱾ ᱦᱳᱭ, ᱤᱫᱤᱭᱮᱫᱟᱹᱧ᱾ ᱵᱟᱵᱟ, ᱟᱢ ᱫᱚ ᱛᱤᱱᱟᱹᱜ ᱱᱟᱯᱟᱭᱟᱢ᱾ ᱦᱮᱸ ᱵᱟᱵᱟ, ᱟᱹᱞᱤᱧ ᱫᱚᱞᱤᱧ ᱢᱮᱱᱮᱫ ᱛᱟᱦᱮᱱᱟ ᱵᱟᱢ ᱠᱤᱨᱤᱧ ᱟᱹᱞᱤᱧ᱾ ᱡᱷᱚᱞᱟ ᱛᱮᱜᱮ ᱞᱟᱝ ᱵᱟᱸᱫᱮ ᱞᱮᱱ ᱜᱮ᱾ ᱦᱟᱯᱮ ᱵᱤᱴᱤ, ᱟᱸᱡᱚᱢ ᱞᱮᱵᱮᱱ᱾ ᱱᱚᱣᱟ ᱱᱟᱣᱟᱱᱟᱜ ᱥᱟᱹᱲᱤ ᱫᱚ ᱱᱚᱣᱟ ᱢᱟᱨᱮᱭᱟᱜ ᱥᱟᱹᱲᱤ ᱪᱮᱛᱟᱱ ᱨᱮᱜᱮ ᱵᱮᱱ ᱵᱟᱸᱫᱮᱭᱟ᱾ ᱠᱚᱴᱷᱤᱱ ᱠᱟᱛᱷᱟᱢ ᱢᱮᱱᱫᱟ ᱵᱟᱵᱟ, ᱱᱚᱣᱟ ᱥᱟᱹᱲᱤ ᱪᱮᱛᱟᱱ ᱨᱮᱫᱚ ᱪᱤᱠᱟᱹ ᱛᱮᱞᱤᱧ ᱵᱟᱸᱫᱮᱭᱟ? ᱢᱟᱥᱮ ᱵᱤᱴᱤ, ᱵᱟᱸᱫᱮ ᱵᱮᱱ, ᱦᱩᱭᱩᱜ ᱜᱮᱭᱟ ᱱᱟᱦᱟᱜ᱾ ᱵᱟᱵᱟ, ᱱᱤᱭᱟᱹ ᱫᱚ ᱪᱤᱠᱟᱹᱛᱮ ᱦᱩᱭ ᱫᱟᱲᱮᱭᱟᱜᱼᱟ? ᱱᱤᱭᱟᱹ ᱥᱟᱹᱲᱤ ᱪᱮᱛᱟᱱ ᱫᱚ ᱪᱤᱠᱟᱹ ᱛᱮᱞᱤᱧ ᱵᱟᱸᱫᱮ ᱫᱟᱲᱮᱭᱟᱜᱼᱟ? ᱦᱮᱸᱛᱚ ᱵᱟᱵᱟ, ᱟᱨ ᱢᱚᱡᱽ ᱦᱚᱸᱛᱚ ᱵᱟᱝ ᱧᱮᱧᱮᱞᱟ᱾ ᱦᱮᱸᱛᱚ ᱵᱤᱴᱤ, ᱚᱱᱟ ᱜᱮᱛᱚ ᱵᱩᱡᱷᱟᱹᱣ ᱞᱟᱹᱠᱛᱤ ᱠᱟᱱᱟ᱾ ᱮᱴᱟᱜᱟᱜ ᱥᱟᱹᱲᱤ ᱵᱟᱸᱫᱮ ᱞᱟᱹᱜᱤᱫ ᱛᱮᱫᱚ ᱡᱟᱦᱟᱸ ᱞᱟᱦᱟ ᱠᱷᱚᱱ ᱮᱢ ᱵᱟᱸᱫᱮ ᱟᱠᱟᱫ, ᱚᱱᱟ ᱫᱚ ᱫᱚᱦᱚ ᱜᱮ ᱦᱩᱭᱩᱜ ᱛᱟᱢᱟ᱾ ᱪᱮᱫᱟᱜ ᱥᱮ ᱥᱟᱹᱲᱤ ᱪᱮᱛᱟᱱ ᱥᱟᱹᱲᱤᱢ ᱵᱟᱸᱫᱮ ᱞᱮᱠᱷᱟᱱ ᱵᱮᱥ ᱫᱚ ᱵᱟᱢ ᱧᱮᱞᱚᱜᱼᱟ, ᱟᱨ ᱦᱚᱲ ᱦᱚᱸ ᱠᱩᱝᱠᱤ ᱯᱟᱹᱜᱽᱞᱤ ᱠᱚ ᱢᱮᱛᱟᱢᱟ᱾ ᱟᱨ ᱠᱚᱲᱟ ᱦᱚᱲ ᱦᱚᱸ ᱡᱤᱱᱥ ᱪᱮᱛᱟᱱ ᱡᱤᱱᱥ ᱠᱚ ᱦᱚᱨᱚᱜ ᱞᱮᱠᱷᱟᱱ ᱵᱮᱥ ᱫᱚ ᱵᱟᱠᱚ ᱧᱮᱞᱚᱜᱼᱟ, ᱟᱨ ᱦᱚᱲ ᱦᱚᱸ ᱠᱚᱝᱠᱟ ᱯᱟᱜᱽᱞᱟ ᱠᱚ ᱢᱮᱛᱟ ᱠᱚᱣᱟ᱾ ᱵᱟᱵᱟ, ᱪᱮᱫ ᱠᱟᱛᱷᱟ ᱢᱮᱱ ᱥᱟᱱᱟᱭᱮᱫ ᱢᱮᱭᱟ? ᱵᱟᱹᱞᱤᱧ ᱵᱩᱡᱽ ᱫᱟᱲᱮᱭᱟᱜ ᱠᱟᱱ ᱫᱚ᱾ ᱵᱤᱴᱤ, ᱟᱵᱚ ᱦᱚᱸ ᱱᱚᱣᱟ ᱞᱩᱜᱽᱲᱤ ᱵᱚᱫᱚᱞᱚᱜ ᱞᱮᱠᱟᱜᱮ ᱡᱩᱫᱤ ᱟᱵᱚ ᱟᱹᱫᱤᱵᱟᱹᱥᱤ ᱫᱷᱚᱨᱚᱢ ᱠᱷᱚᱱ ᱮᱴᱟᱜ ᱫᱷᱚᱨᱚᱢ ᱨᱮᱱᱟᱜ ᱯᱚᱨᱚᱵᱽ ᱵᱚᱱ ᱢᱟᱱᱟᱣ ᱠᱷᱟᱱ, ᱟᱵᱚᱣᱟᱜ ᱫᱚ ᱵᱟᱹᱭ ᱵᱟᱹᱭ ᱛᱮᱵᱚᱱ ᱦᱤᱲᱤᱧ ᱤᱫᱤᱭᱟ᱾ ᱱᱚᱣᱟ ᱫᱚ ᱥᱚᱝᱥᱟᱨ ᱨᱮᱱᱟᱜ ᱱᱤᱭᱚᱢ ᱠᱟᱱ ᱜᱮᱭᱟ᱾ ᱪᱮᱫᱟᱜ ᱥᱮ ᱟᱵᱚᱣᱟᱜ ᱜᱮ ᱱᱩᱱᱟᱹᱜ ᱯᱚᱨᱚᱵᱽ ᱢᱮᱱᱟᱜᱼᱟ, ᱡᱟᱦᱟᱸ ᱞᱟᱹᱜᱤᱫ ᱥᱚᱢᱚᱭ ᱵᱟᱵᱚᱱ ᱩᱰᱩᱠ ᱫᱟᱲᱮᱭᱟᱜᱼᱟ᱾ ᱟᱨ ᱡᱩᱫᱤ ᱫᱤᱠᱩᱣᱟᱜ ᱵᱚᱱ ᱢᱟᱱᱟᱣ ᱠᱷᱟᱱ, ᱠᱟᱹᱢᱤᱭᱟᱵᱚᱱ ᱛᱤᱥ? ᱟᱨ ᱵᱤᱴᱤ, ᱟᱵᱚᱣᱟᱜ ᱟᱹᱫᱤᱵᱟᱹᱥᱤ ᱥᱟᱹᱨᱤ ᱥᱟᱨᱱᱟ ᱫᱷᱚᱨᱚᱢ ᱛᱟᱦᱮᱱ ᱛᱩᱞᱩᱡ ᱟᱵᱚ ᱫᱚ ᱦᱤᱱᱫᱩ ᱫᱷᱚᱨᱚᱢ ᱟᱨ ᱤᱥᱟᱹᱭ ᱫᱷᱚᱨᱚᱢ ᱵᱚᱱ ᱢᱟᱱᱟᱣ ᱮᱫᱟ᱾ ᱟᱨ ᱵᱟᱦᱟ, ᱥᱚᱦᱨᱟᱭ, ᱢᱟᱜ ᱢᱚᱬᱮ, ᱡᱟᱱᱛᱷᱟᱲ ᱮᱢᱟᱱ ᱨᱟᱹᱥᱠᱟᱹ ᱯᱮᱨᱮᱡ ᱯᱚᱨᱚᱵᱽ ᱛᱟᱦᱮᱱ ᱛᱩᱞᱩᱡ ᱦᱤᱱᱫᱩᱣᱟᱜ ᱯᱚᱨᱚᱵᱽ ᱵᱚᱱ ᱢᱟᱱᱟᱣ ᱮᱫᱟ᱾ ᱡᱮᱢᱚᱱ ᱥᱟᱹᱲᱤ ᱪᱮᱛᱟᱱ ᱥᱟᱹᱲᱤ ᱵᱟᱸᱫᱮ ᱟᱨ ᱡᱤᱱᱥ ᱪᱮᱛᱟᱱ ᱡᱤᱱᱥ ᱦᱚᱨᱚᱜ᱾ ᱚᱱᱟ ᱛᱮᱜᱮ ᱫᱤᱠᱩ ᱫᱚᱠᱚ ᱞᱟᱸᱫᱟ ᱟᱵᱚᱱ ᱠᱟᱱᱟ᱾ ᱟᱨ ᱟᱵᱚ ᱟᱹᱫᱤᱵᱟᱹᱥᱤ ᱢᱟ ᱨᱮᱸᱜᱮᱡ ᱦᱚᱸᱛᱚ ᱵᱚᱱ ᱨᱮᱸᱜᱮᱡ ᱜᱮᱭᱟ, ᱟᱨ ᱩᱱᱟᱹᱜ ᱴᱟᱠᱟ ᱯᱚᱭᱥᱟ ᱦᱚᱸᱛᱚ ᱵᱟᱹᱱᱩᱜ ᱛᱟᱵᱚᱱᱟ ᱡᱮ ᱟᱵᱚᱣᱟᱜ ᱪᱷᱟᱰᱟ ᱠᱟᱛᱮ ᱫᱤᱠᱩᱣᱟᱜ ᱯᱚᱨᱚᱵᱽ ᱵᱚᱱ ᱢᱟᱱᱟᱣᱟ᱾ ᱚᱱᱟᱛᱮ ᱫᱤᱠᱩᱣᱟᱜ ᱯᱚᱨᱚᱵᱽ ᱵᱚᱱ ᱢᱟᱱᱟᱣ ᱞᱮᱠᱷᱟᱱ ᱡᱟᱹᱥᱛᱤ ᱯᱚᱭᱥᱟ ᱠᱷᱚᱨᱪᱟᱜ ᱛᱟᱵᱚᱱᱟ, ᱟᱨ ᱟᱵᱚᱣᱟᱜ ᱯᱚᱨᱚᱵᱽ ᱞᱟᱹᱜᱤᱫ ᱯᱚᱭᱥᱟ ᱵᱟᱝ ᱠᱩᱞᱟᱹᱜᱼᱟ᱾ ᱟᱨ ᱟᱥᱚᱞ ᱠᱟᱛᱷᱟ ᱫᱚ ᱱᱚᱣᱟ ᱠᱟᱱᱟ ᱡᱮ ᱩᱱᱠᱩᱣᱟᱜ ᱯᱚᱨᱚᱵᱽ ᱨᱮᱜᱮ ᱢᱚᱡᱽ ᱢᱚᱡᱽ ᱵᱚᱱ ᱦᱚᱨᱚᱜ ᱵᱟᱸᱫᱮ ᱞᱮᱠᱷᱟᱱ, ᱟᱨ ᱟᱵᱚᱣᱟᱜ ᱯᱚᱨᱚᱵᱽ ᱫᱚ ᱡᱟᱦᱟᱸ ᱞᱮᱠᱟ ᱢᱟᱨᱮ ᱢᱟᱨᱮᱭᱟᱜ ᱦᱚᱨᱚᱜ ᱠᱟᱛᱮ ᱵᱚᱱ ᱢᱟᱱᱟᱣ ᱞᱮᱠᱷᱟᱱ, ᱟᱵᱚᱨᱮᱱ ᱱᱟᱣᱟ ᱱᱟᱣᱟ ᱜᱤᱫᱽᱨᱟᱹᱣᱟᱜ ᱢᱚᱱᱮ ᱫᱚ ᱫᱤᱠᱩᱣᱟᱜ ᱯᱚᱨᱚᱵᱽ ᱥᱮᱫ ᱜᱮ ᱞᱟᱣᱮᱨᱚᱜ ᱛᱟᱠᱚᱣᱟ, ᱟᱨ ᱟᱵᱚᱣᱟᱜ ᱯᱚᱨᱚᱵᱽ ᱫᱚ ᱵᱷᱮᱞᱩ ᱵᱟᱠᱚ ᱮᱢᱚᱜᱼᱟ᱾ ᱟᱨ ᱚᱱᱟ ᱛᱮᱜᱮ ᱵᱤᱴᱤ, ᱫᱤᱠᱩᱣᱟᱜ ᱯᱚᱨᱚᱵᱽ ᱨᱮ ᱨᱟᱹᱥᱠᱟᱹ ᱠᱚ ᱵᱩᱡᱷᱟᱹᱣᱮᱫ ᱠᱟᱱᱛᱮ ᱟᱨ ᱥᱟᱱᱟᱢ ᱦᱚᱲ ᱚᱱᱛᱮ ᱠᱚ ᱪᱟᱞᱟᱜ ᱠᱟᱱᱛᱮ ᱟᱵᱚᱣᱟᱜ ᱯᱚᱨᱚᱵᱽ ᱫᱚ ᱢᱟᱞᱚᱴ ᱤᱫᱤᱜ ᱠᱟᱱᱟ᱾ ᱛᱚᱵᱮ ᱵᱟᱵᱟ, ᱟᱵᱚ ᱫᱚ ᱪᱮᱫ ᱪᱮᱠᱟ ᱦᱩᱭᱩᱜ ᱛᱟᱵᱚᱱᱟ? ᱵᱤᱴᱤ, ᱟᱵᱚᱣᱟᱜ ᱯᱚᱨᱚᱵᱽ ᱨᱮᱜᱮ ᱥᱩᱨᱩᱜ ᱦᱩᱭᱩᱜ ᱛᱟᱵᱚᱱᱟ, ᱟᱨ ᱟᱵᱚᱣᱟᱜ ᱯᱚᱨᱚᱵᱽ ᱨᱮᱜᱮ ᱞᱩᱜᱽᱲᱤ ᱞᱟᱯᱚ ᱠᱚᱫᱚ ᱵᱚᱱ ᱦᱟᱛᱟᱣᱟ᱾ ᱛᱚᱵᱮ ᱜᱮ ᱵᱤᱴᱤ, ᱟᱵᱚᱣᱟᱜ ᱯᱚᱨᱚᱵᱽ ᱨᱮᱱᱟᱜ ᱥᱚᱵᱷᱟ ᱵᱟᱲᱦᱟᱜᱼᱟ ᱟᱨ ᱱᱟᱣᱟ ᱜᱤᱫᱽᱨᱟᱹ ᱠᱚᱦᱚᱸ ᱨᱟᱹᱥᱠᱟᱹ ᱠᱚ ᱵᱩᱡᱷᱟᱹᱣᱟ᱾ ᱵᱟᱵᱟ, ᱱᱤᱭᱟᱹ ᱥᱟᱹᱲᱤ ᱫᱚ ᱥᱚᱨᱦᱟᱭ ᱨᱮᱞᱤᱧ ᱵᱟᱸᱫᱮᱭᱟ, ᱟᱨ ᱛᱮᱦᱮᱧ ᱫᱚ ᱱᱤᱝᱠᱟ ᱛᱮᱜᱮ ᱞᱤᱧ ᱪᱟᱞᱟᱜᱼᱟ᱾ ᱟᱨ ᱵᱟᱵᱟ, ᱫᱩᱨᱜᱟᱹ ᱯᱩᱡᱟᱹ ᱯᱮᱱᱰᱮᱞ ᱟᱨ ᱧᱮᱧᱮᱞ ᱧᱮᱞ ᱞᱤᱧ ᱪᱟᱞᱟᱜ ᱨᱮᱦᱚᱸ ᱫᱮᱵᱤ ᱫᱩᱨᱜᱟᱹ ᱫᱚ ᱵᱟᱹᱞᱤᱧ ᱯᱩᱡᱟᱹᱣᱟᱭᱟ᱾ ᱚᱱᱟ ᱵᱚᱫᱚᱞ ᱡᱟᱦᱮᱨ ᱛᱷᱟᱱ ᱨᱮᱜᱮ ᱞᱤᱧ ᱡᱚᱦᱟᱨᱟ᱾ ᱦᱮᱸ ᱵᱤᱴᱤ, ᱫᱟᱬᱟᱱ ᱫᱚ ᱠᱳᱱᱳ ᱫᱤᱠᱠᱟᱛ ᱵᱟᱹᱱᱩᱜᱼᱟ, ᱢᱮᱱᱠᱷᱟᱱ ᱟᱵᱚᱣᱟᱜ ᱯᱚᱨᱚᱵᱽ ᱜᱮ ᱵᱟᱹᱲᱛᱤ ᱢᱚᱦᱚᱛ ᱵᱚᱱ ᱮᱢᱟᱜ ᱢᱟ, ᱛᱚᱵᱮ ᱜᱮ ᱟᱵᱚᱣᱟᱜ ᱫᱷᱚᱨᱚᱢ ᱟᱨ ᱟᱹᱨᱤᱪᱟᱹᱞᱤ ᱵᱟᱧᱪᱟᱣ ᱛᱟᱦᱮᱱᱟ᱾ motherfucking D-O-double-G. ᱚᱠᱟ ᱛᱮ ᱵᱮᱱ ᱪᱟᱞᱟᱜ ᱠᱟᱱᱟ ᱱᱟ? ᱤᱭᱟᱹ ᱠᱟᱲᱤᱭᱟᱹ ᱯᱩᱠᱷᱨᱤᱭᱟ ᱞᱤᱧ ᱪᱟᱞᱟᱜ ᱠᱟᱱᱟ ᱫᱩᱨᱜᱟᱹ ᱯᱩᱡᱟᱹ ᱧᱮᱞ᱾ ᱟᱫᱚ ᱱᱚᱜᱼᱚ ᱱᱚᱝᱠᱟᱱᱟᱜ ᱱᱟᱣᱟ ᱢᱟᱨᱮ ᱢᱟᱨᱮᱭᱟᱜ ᱦᱚᱨᱚᱜ ᱠᱟᱛᱮ, ᱢᱟᱨᱮ ᱢᱟᱨᱮᱭᱟᱜ ᱵᱟᱸᱫᱮ ᱠᱟᱛᱮ, ᱥᱟᱱᱟᱢ ᱦᱚᱲ ᱱᱟᱣᱟᱱᱟᱜ ᱠᱚ ᱵᱟᱸᱫᱮ ᱤᱫᱤ ᱠᱮᱫᱟ᱾ ᱟᱵᱮᱱ ᱫᱚ ᱪᱤᱠᱟᱹᱛᱮ ᱱᱚᱝᱠᱟ ᱫᱚᱵᱮᱱ ᱪᱟᱞᱟᱜ ᱠᱟᱱᱟ? ᱪᱷᱤ, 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 ᱪᱷᱤ᱾ ᱮᱭᱟ ᱠᱟᱲᱤᱭᱚ, ᱤᱧ ᱵᱟᱵᱟᱭ ᱢᱮᱱ ᱠᱟᱫᱟ, ᱟᱵᱚᱣᱟᱜ ᱯᱚᱨᱚᱵᱽ ᱨᱮᱜᱮ ᱱᱟᱣᱟ ᱱᱟᱣᱟ ᱫᱚᱵᱚᱱ ᱵᱟᱸᱫᱮᱭᱟ᱾ ᱫᱩᱨᱜᱟᱹ ᱯᱩᱡᱟᱹ ᱢᱟ ᱛᱚ ᱫᱤᱠᱩᱣᱟᱜ ᱯᱚᱨᱚᱵᱽ ᱠᱟᱱ᱾ ᱮᱱᱟ, ᱟᱵᱮᱱ ᱫᱚ ᱥᱟᱹᱨᱤ ᱜᱮᱵᱮᱱ ᱢᱮᱱᱫᱟ, ᱟᱨ ᱟᱢ ᱵᱟᱵᱟ ᱦᱚᱸ ᱥᱟᱹᱨᱤ ᱜᱮ ᱢᱮᱱᱫᱟ᱾ ᱥᱟᱹᱨᱤ ᱜᱮ ᱫᱩᱨᱜᱟᱹ ᱯᱩᱡᱟᱹ ᱫᱚ ᱫᱤᱠᱩᱣᱟᱜ ᱯᱚᱨᱚᱵᱽ ᱠᱟᱱᱟ᱾ ᱤᱧ ᱦᱚᱸ ᱦᱚᱲ ᱧᱮᱞᱛᱮ ᱱᱚᱜᱼᱚᱭ ᱱᱟᱣᱟ ᱱᱟᱣᱟ ᱱᱟᱜ ᱤᱧ ᱦᱟᱛᱟᱣ ᱞᱮᱫᱟ᱾ ᱱᱟᱣᱟ ᱠᱚᱫᱚ ᱤᱧ ᱫᱚᱧ ᱱᱤᱛ ᱫᱚᱧ ᱛᱩᱫ ᱦᱚᱴᱚ ᱠᱟᱜᱼᱟ᱾ ᱟᱨ ᱤᱧ ᱫᱚ ᱢᱟᱨᱮᱱᱟᱜ ᱜᱤᱧ ᱦᱚᱨᱚᱜ ᱤᱫᱤᱭᱟ᱾ ᱟᱨ ᱱᱚᱣᱟ ᱠᱚᱫᱚ ᱦᱟᱸᱜ ᱟᱵᱚᱣᱟᱜ ᱥᱚᱦᱨᱟᱭ ᱯᱚᱨᱚᱵᱽ ᱨᱮᱧ ᱦᱚᱨᱚᱜᱟ᱾ ᱟᱨ ᱢᱤᱫᱴᱮᱱ ᱯᱟᱡᱷᱮᱨ ᱯᱟᱧᱪᱟ ᱦᱚᱸᱧ ᱦᱟᱛᱟᱣ ᱠᱟᱫᱟ, ᱚᱱᱟ ᱦᱚᱸᱧ ᱫᱷᱩᱛᱤᱜᱼᱟ ᱦᱟᱸᱜ᱾ ᱟᱨ ᱱᱤᱛ ᱫᱚ ᱟᱹᱛᱩ ᱨᱮ ᱪᱟᱞᱟᱣ ᱠᱟᱛᱮ ᱜᱮ ᱚᱱᱟ ᱫᱟᱸᱥᱟᱭ ᱤᱧ ᱮᱱᱮᱡ ᱞᱮᱱ ᱜᱮ ᱱᱟᱜ᱾ ᱟᱨ ᱚᱱᱟ ᱠᱟᱹᱪᱱᱤ ᱟᱨ ᱫᱷᱩᱛᱤ ᱞᱮᱱ ᱜᱤᱧ ᱟᱨᱤᱧ ᱮᱱᱮᱡᱼᱟ, ᱴᱷᱟᱝ ᱴᱷᱟᱝ ᱚᱱᱟ ᱠᱚ ᱮᱱᱮᱡ᱾ ᱚᱲᱟᱜ ᱤᱧ ᱪᱟᱞᱟᱣ ᱞᱮᱱ ᱜᱮ᱾ ᱚᱠᱚᱭ ᱜᱨᱩ ᱨᱮᱱ ᱪᱮᱫ ᱪᱤᱞᱟᱹ ᱦᱚ ᱞᱩᱢᱟᱹᱝ ᱞᱮᱠᱟ ᱠᱚ ᱪᱟᱞᱟᱜ ᱠᱟᱱ, ᱯᱟᱹᱴᱱᱤ ᱞᱮᱠᱟ ᱠᱚ ᱯᱷᱟᱸᱠᱟ ᱵᱟᱲᱟᱭ ᱠᱟᱱ᱾ ᱰᱩᱨ ᱵᱚᱞ ᱵᱚᱞ, ᱰᱩᱨ ᱥᱮᱲᱮ ᱥᱮ, ᱨᱟᱢ ᱡᱷᱤᱸᱜᱟᱹ ᱡᱷᱳᱞ, ᱢᱚᱴᱟ ᱢᱚᱴᱟ ᱯᱷᱟᱴ, ᱢᱚᱴᱟ ᱢᱚᱴᱟ ᱯᱷᱟᱴ᱾